ᱢᱟᱹᱞᱤᱠ ᱞᱟᱹᱜᱤᱫ ST᱾ No ST, no rest. ᱡᱚᱭ ᱦᱮᱢᱵᱨᱚᱢ ᱥᱚᱞᱤ ᱥᱮ᱾ ᱡᱚᱭ, ᱡᱚᱭ ᱥᱮ᱾ ᱡᱚᱭ ᱦᱮᱢᱵᱨᱚᱢ ᱥᱚᱞᱤ ᱥᱮ᱾ ᱥᱟᱱᱟᱢ ᱜᱟᱛᱮ ᱠᱚ ᱡᱚᱦᱟᱨ, ᱥᱩᱱᱤᱛᱟ ᱦᱮᱢᱵᱨᱚᱢ ᱤᱭᱩᱴᱩᱵᱽ ᱪᱮᱱᱮᱞ ᱟᱨ ᱯᱷᱮᱥᱵᱩᱠ ᱯᱮᱡᱽ ᱨᱤᱧ ᱟᱛᱟᱝ ᱫᱟᱨᱟᱢᱮᱫ ᱯᱮᱭᱟ᱾ ᱜᱟᱛᱮ ᱠᱚ ᱪᱮᱫ ᱞᱮᱠᱟ ᱢᱮᱱᱟᱜ ᱯᱮᱭᱟ? ᱥᱮ ᱤᱧ ᱱᱟᱯᱟᱭ ᱜᱮ ᱢᱮᱱᱟᱜ ᱯᱮᱭᱟ? ᱤᱧ ᱦᱚᱸ ᱟᱯᱮ ᱠᱚᱣᱟᱜ ᱫᱟᱭᱟ ᱫᱩᱞᱟᱹᱲ ᱠᱚ ᱟᱥᱤᱨᱵᱟᱫᱽ ᱛᱮ ᱱᱟᱯᱟᱭ ᱜᱮ᱾ ᱟᱨ ᱜᱟᱛᱮ ᱠᱚ, ᱛᱮᱦᱮᱧ ᱱᱚᱜᱼᱚᱭ ᱯᱮ ᱧᱮᱞ ᱯᱮ, ᱤᱱᱟᱹᱜ ᱨᱮᱭᱟᱲ ᱠᱟᱱᱟ, ᱟᱨ ᱨᱮᱭᱟᱲ ᱨᱮᱭᱟᱲ ᱩᱰᱩᱝ ᱦᱩᱭ ᱠᱟᱱᱟ ᱚᱲᱟᱜ ᱠᱷᱚᱱ᱾ ᱟᱫᱚ ᱫᱮᱞᱟ ᱵᱷᱤᱰᱤᱭᱳ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱟᱨ ᱱᱟᱦᱟᱜ ᱛᱮᱦᱮᱧ ᱫᱚ ᱟᱹᱰᱤ ᱢᱚᱡᱽ ᱵᱷᱤᱰᱤᱭᱳ ᱦᱩᱭᱩᱜᱼᱟ᱾ ᱟᱫᱚ ᱧᱮᱞ ᱛᱟᱵᱚᱱ ᱯᱮ ᱡᱚᱛᱚ ᱦᱚᱲ᱾ ᱟᱨ ᱱᱚᱜᱼᱚᱭ ᱤᱧ ᱦᱚᱸ ᱯᱩᱨᱟᱹ ᱩᱱᱟᱹᱜ ᱨᱮᱭᱟᱲ ᱠᱟᱱᱟ, ᱜᱚᱴᱟ ᱦᱟᱺᱰᱤ ᱯᱮ ᱧᱮᱞ ᱫᱟᱲᱮᱭᱟᱜ ᱠᱟᱱᱟ, ᱚᱱᱮ ᱠᱩᱲᱦᱟᱹᱣ ᱠᱟᱫᱟᱭ᱾ ᱟᱫᱚ ᱛᱮᱦᱮᱧ ᱫᱚ ᱱᱟᱦᱟᱜ ᱟᱭᱢᱟ ᱦᱚᱲ ᱥᱟᱶᱛᱮᱧ ᱧᱟᱯᱟᱢ ᱦᱚᱪᱚ ᱵᱚᱱᱟ᱾ ᱟᱫᱚ ᱫᱮᱞᱟ ᱵᱷᱤᱰᱤᱭᱳ ᱨᱮ ᱛᱟᱦᱮᱱ ᱛᱟᱵᱚᱱ ᱯᱮ᱾ ᱦᱮᱸ, ᱦᱚᱲ ᱠᱚ ᱟᱹᱜᱩ ᱯᱮᱥᱮ᱾ ᱩᱰᱩᱠ ᱢᱮ, ᱪᱮᱫ ᱚᱞ ᱠᱟᱱᱟ? ᱪᱮᱫ ᱩᱰᱩᱝ ᱠᱟᱱᱟ? ᱪᱮᱫ ᱮᱢ ᱚᱞ ᱠᱟᱜᱼᱟ? ᱩᱰᱩᱝ ᱢᱮ, ᱩᱫᱩᱜ ᱢᱮ᱾ ᱦᱚᱲ ᱛᱮᱠᱚ, ᱤᱝᱞᱤᱥ ᱛᱮᱠᱷᱟᱡ ᱠᱚ ᱵᱩᱡᱷᱟᱹᱣ ᱠᱮᱭᱟ᱾ ᱚᱱᱟ ᱠᱚ ᱠᱟᱨᱡᱚᱥᱩᱪᱤ ᱨᱮ ᱟᱯᱮ ᱡᱚᱛᱚ ᱠᱚᱯᱮ ᱥᱮᱞᱮᱫ ᱞᱮᱱᱟ᱾ ᱟᱨ ᱛᱮᱦᱮᱧ ᱦᱚᱸ 2024 ᱨᱮᱭᱟᱜ ᱯᱷᱮᱵᱽᱨᱩᱣᱟᱨᱤ 3 ᱛᱟᱹᱨᱤᱠᱷ ᱫᱤᱱ ᱨᱮ ᱛᱮᱦᱮᱧ ᱟᱵᱚ ᱵᱚᱱ ᱡᱟᱣᱨᱟ ᱫᱟᱲᱮ ᱠᱟᱣᱫᱟ᱾ ᱟᱨ ᱱᱚᱣᱟ ᱨᱮᱭᱟᱜ ᱵᱤᱥᱮᱥ ᱥᱮ ᱱᱚᱣᱟ ᱨᱮᱭᱟᱜ ᱡᱚᱥ ᱛᱮᱫ ᱟᱯᱮ ᱠᱚ ᱥᱟᱢᱟᱝ ᱨᱮ ᱞᱟᱹᱭ ᱡᱟᱹᱦᱤᱨ ᱥᱟᱱᱟᱭᱮᱫᱤᱧ ᱠᱟᱱᱟ᱾ ᱮᱱᱛᱮ ᱛᱮᱦᱮᱧ ᱵᱤᱵᱷᱤᱱᱱᱚ ᱡᱟᱭᱜᱟ ᱠᱷᱚᱱ ᱟᱵᱚ ᱵᱚᱱ ᱥᱮᱴᱮᱨ ᱫᱟᱲᱮ ᱠᱟᱣᱫᱟ ᱟᱨ ᱵᱚᱱ ᱱᱚᱰᱮ ᱵᱚᱱ ᱥᱮᱞᱮᱫ ᱠᱟᱱ ᱛᱮᱦᱮᱧ ᱟᱵᱚᱣᱟᱜ ᱚᱠᱟᱴᱟᱜ ᱡᱚᱥ ᱟᱨ ᱢᱚᱛᱞᱚᱵ ᱛᱮᱫ, ᱱᱚᱣᱟ ᱡᱚᱥ ᱟᱨ ᱢᱚᱛᱞᱚᱵ ᱛᱮᱫ ᱵᱚᱱ ᱵᱟᱰᱟᱭ ᱠᱮᱭᱟ ᱡᱮ ᱟᱵᱚ ᱯᱟᱹᱦᱤᱞ ᱨᱮᱵᱚᱱ ᱧᱮᱞ ᱠᱮᱭᱟ ᱡᱮ ᱟᱥᱟᱢ ᱨᱮ ᱜᱤᱨᱟᱹᱵᱟᱹᱥᱤ ᱠᱟᱱ ᱥᱮ ᱟᱥᱟᱢ ᱨᱮᱱ ᱥᱟᱱᱛᱟᱲ ᱠᱚᱫᱚ ᱛᱮᱦᱮᱧᱟᱜ ᱛᱟᱹᱨᱤᱠᱷ ᱨᱮ 342 ᱟᱨᱴᱤᱠᱮᱞ ᱞᱮᱠᱟᱛᱮ ᱚᱠᱟᱴᱟᱜ ST ᱧᱟᱢᱚᱜ ᱡᱳᱨ ᱛᱟᱦᱮᱸ ᱠᱟᱱᱟ, ᱢᱮᱱᱠᱷᱟᱱ ᱟᱥᱟᱢ ᱥᱚᱨᱠᱟᱨ ᱟᱨ ᱵᱷᱟᱨᱚᱛ ᱥᱚᱨᱠᱟᱨ ᱟᱵᱚ ᱚᱠᱟᱴᱟᱜ ST ᱨᱮᱭᱟᱜ ᱦᱚᱠ ᱟᱹᱭᱫᱟᱹᱨᱤ ᱠᱷᱚᱱ ᱛᱮᱦᱮᱧᱟᱜ ᱛᱟᱹᱨᱤᱠᱷ ᱨᱮᱦᱚᱸ ᱟᱵᱚ ᱵᱚᱧᱪᱤᱛ ᱨᱮ ᱫᱚᱦᱚ ᱟᱠᱟᱫ ᱵᱚᱱ᱾ ᱱᱚᱣᱟ ᱦᱚᱠ ᱟᱹᱭᱫᱟᱹᱨᱤ ᱧᱟᱢᱚᱜ ᱞᱟᱹᱜᱤᱫ ᱛᱮ ᱱᱚᱣᱟ ᱞᱟᱲᱟᱣᱱᱟ ᱥᱮ ᱱᱚᱣᱟ ᱡᱚᱢᱮᱞᱟᱭ ᱯᱨᱳᱜᱨᱟᱢ ᱠᱚ ᱟᱵᱚ ᱵᱚᱱ ᱫᱚᱦᱚ ᱤᱫᱤ ᱠᱮᱜᱼᱟ ᱟᱨ ᱵᱚᱱ ᱫᱚᱦᱚ ᱤᱫᱤᱭᱟ᱾ ᱱᱚᱣᱟ ᱢᱤᱫᱴᱮᱱ ᱯᱟᱹᱦᱤᱞ ᱟᱵᱚᱣᱟᱜ ᱮᱡᱮᱱᱰᱟ ᱥᱮ ᱢᱤᱫᱴᱮᱱ ᱠᱟᱨᱡᱚᱥᱩᱪᱤ ᱠᱟᱱᱟ᱾ ᱫᱚᱥᱟᱨ ᱛᱮ ᱟᱵᱚ ᱵᱚᱱ ᱵᱟᱲᱟᱭ ᱜᱮᱭᱟ ᱡᱮ ᱥᱟᱱᱛᱟᱞ ᱠᱚᱫᱚ ᱛᱮᱦᱮᱧ ᱟᱠᱚᱣᱟᱜ ᱡᱩᱢᱤ ᱡᱟᱭᱜᱟ ᱨᱮᱭᱟᱜ ᱟᱹᱱ ᱟᱹᱨᱤ ᱵᱚᱱ ᱧᱮᱞ ᱞᱮᱠᱷᱟᱱ, ᱥᱮ ᱟᱠᱚᱣᱟᱜ ᱦᱚᱨᱚᱜ ᱵᱟᱸᱫᱮ ᱠᱚᱵᱚᱱ ᱧᱮᱞ ᱞᱮᱠᱷᱟᱱ, ᱟᱠᱚᱣᱟᱜ ᱱᱤᱭᱚᱢ ᱫᱷᱚᱨᱚᱢ ᱵᱚᱱ ᱧᱮᱞ ᱞᱮᱠᱷᱟᱱ, ᱟᱨ ᱛᱮᱦᱮᱧᱟᱜ ᱛᱟᱹᱨᱤᱠᱷ ᱨᱮᱵᱚᱱ ᱵᱟᱲᱟᱭᱟ ᱡᱮ ᱚᱠᱟᱴᱟᱜ ᱫᱚ ᱯᱨᱟᱠ ᱯᱨᱟᱛᱷᱚᱢᱤᱠ, ᱯᱨᱟᱛᱷᱚᱢᱤᱠ ᱯᱚᱨᱡᱟᱭ ᱨᱮᱭᱟᱜ ᱚᱠᱟ ᱫᱚ ᱥᱟᱱᱛᱟᱞᱤ ᱵᱷᱟᱥᱟ ᱛᱮ ᱟᱵᱚ ᱯᱟᱲᱦᱟᱜ ᱨᱮᱭᱟᱜ ᱢᱤᱫᱴᱮᱱ ᱚᱫᱷᱤᱠᱟᱨ ᱠᱚ ᱧᱟᱢ ᱠᱟᱜ ᱵᱚᱱᱟ᱾ ᱚᱨᱛᱷᱟᱛ ᱟᱵᱚ ᱵᱚᱱ ᱵᱟᱲᱟᱭ ᱜᱮᱭᱟ ᱡᱮ 8 ᱥᱤᱰᱩᱞ ᱨᱮ ᱥᱟᱱᱛᱟᱞᱤ ᱵᱷᱟᱥᱟ ᱦᱚᱸ ᱟᱵᱚᱣᱟᱜ ᱥᱤᱠᱨᱤᱛᱤ ᱧᱟᱢ ᱟᱠᱟᱫᱼᱟ᱾ ᱢᱮᱱᱠᱷᱟᱱ ᱛᱮᱦᱮᱧᱟᱜ ᱛᱟᱹᱨᱤᱠᱷ ᱨᱮ ᱥᱟᱱᱛᱟᱞ ᱠᱚ ᱟᱠᱚᱣᱟᱜ ᱩᱱ ᱩᱯᱨᱩᱢ ᱛᱟᱦᱮᱱ ᱛᱩᱞᱩᱡ, ᱥᱟᱱᱛᱟᱞ ᱠᱚᱣᱟᱜ ᱩᱱ ᱩᱯᱨᱩᱢ ᱵᱟᱰᱟᱭ ᱛᱩᱞᱩᱡ ᱟᱥᱟᱢ ᱥᱚᱨᱠᱟᱨ ᱫᱚ ᱟᱵᱚ ᱵᱟᱨᱚᱢᱵᱟᱨ ᱪᱟ ᱡᱚᱱᱚᱜᱳᱥᱴᱤ ᱢᱮᱱᱛᱮ ᱥᱮ ᱪᱟ ᱡᱟᱹᱛᱤ ᱢᱮᱱᱛᱮ ᱪᱷᱟᱹᱴᱭᱟᱹᱨᱮᱫ ᱵᱚᱱᱟ᱾ ᱱᱚᱣᱟ ᱵᱤᱨᱩᱫᱽ ᱨᱮ ᱛᱮᱦᱮᱧᱟᱜ ᱱᱚᱣᱟ ᱞᱟᱲᱟᱣᱱᱟ ᱥᱮ ᱱᱚᱣᱟ ᱫᱷᱟᱨᱱᱟ ᱠᱟᱨᱡᱚᱥᱩᱪᱤ ᱵᱚᱱ ᱫᱚᱦᱚ ᱟᱠᱟᱫᱼᱟ, ᱡᱟᱛᱮ ᱥᱟᱱᱛᱟᱞ ᱫᱚ ᱥᱟᱱᱛᱟᱞ ᱦᱤᱥᱟᱹᱵ ᱛᱮ ᱟᱠᱚᱣᱟᱜ ᱩᱱ ᱩᱯᱨᱩᱢ ᱠᱚ ᱧᱟᱢ᱾ ᱟᱨ ᱛᱮᱦᱮᱧᱟᱜ ᱛᱟᱹᱨᱤᱠᱷ ᱨᱮ ᱱᱚᱣᱟ ᱟᱱᱫᱳᱞᱚᱱ ᱡᱟᱵ ᱛᱟᱠ ᱟᱵᱚ ᱟᱥᱟᱢ ᱥᱚᱨᱠᱟᱨ ᱥᱟᱱᱛᱟᱞ ᱦᱤᱥᱟᱹᱵ ᱛᱮ ᱵᱟᱭ ᱧᱩᱢ ᱵᱟᱦᱟᱞ ᱵᱚᱱᱟ, ᱥᱟᱱᱛᱟᱞ ᱦᱤᱥᱟᱹᱵ ᱛᱮ ᱦᱚᱠ ᱟᱹᱭᱫᱟᱹᱨᱤ ᱵᱟᱭ ᱮᱢᱟ ᱵᱚᱱᱟ, ᱩᱱ ᱫᱤᱱ ᱫᱷᱟᱹᱵᱤᱡ ᱟᱵᱚᱣᱟᱜ ᱱᱚᱣᱟ ᱞᱟᱲᱟᱣᱱᱟ ᱛᱟᱦᱮᱱᱟ᱾ ᱱᱤᱭᱟᱹ ᱛᱟᱭᱱᱚᱢ ᱟᱵᱚᱧ ᱵᱟᱰᱟᱭ ᱦᱚᱪᱚ ᱵᱚᱱᱟ ᱡᱮ ᱟᱵᱚ ᱵᱚᱱ ᱵᱟᱰᱟᱭ ᱜᱮᱭᱟ ᱟᱭᱢᱟ ᱜᱟᱱ ᱜᱷᱟᱨᱚᱸᱡᱽ ᱨᱮᱱ ᱥᱮ ᱟᱭᱢᱟ ᱜᱟᱱ ᱵᱚᱭᱦᱟ ᱠᱚᱜᱮ ᱚᱱᱟ ᱚᱠᱛᱮ ᱨᱮ ᱜᱳᱣᱟᱞᱯᱟᱲᱟ ᱛᱟᱦᱮᱸ ᱠᱟᱱ, ᱛᱮᱦᱮᱧᱟᱜ ᱛᱟᱹᱨᱤᱠᱷ ᱨᱮ ᱠᱳᱠᱨᱟᱡᱷᱟᱨ ᱡᱤᱞᱟᱹ ᱞᱮᱠᱟᱛᱮ ᱟᱵᱚ ᱵᱚᱱ ᱵᱟᱰᱟᱭ ᱠᱟᱱ ᱡᱮ 1996, 98 ᱟᱨ 2014 ᱫᱷᱟᱹᱵᱤᱡ ᱨᱮ ᱛᱤᱱᱟᱹᱜ ᱜᱟᱱ ᱦᱚᱲ ᱟᱵᱚᱨᱮᱱ ᱠᱚ ᱵᱚᱸᱜᱟ ᱛᱟᱞᱟ ᱦᱚᱪᱚ ᱞᱮᱱᱟ ᱥᱮᱠᱚ ᱜᱩᱨ ᱦᱚᱪᱚ ᱞᱮᱱᱟ ᱞᱚᱞᱚ ᱦᱟᱛᱟᱝ ᱠᱚᱴᱷᱮᱱ, ᱩᱱᱠᱩ ᱠᱚᱣᱟᱜ ᱫᱤᱱᱟᱹᱥᱟ ᱫᱚᱦᱚᱭ ᱛᱩᱞᱩᱡ ᱥᱮ ᱩᱱᱠᱩ ᱠᱚ ᱫᱤᱥᱟᱹ ᱩᱭᱦᱟᱹᱨ ᱠᱚ ᱛᱩᱞᱩᱡ ᱛᱮᱦᱮᱧ ᱩᱱᱠᱩ ᱠᱚᱣᱟᱜ ᱜᱷᱟᱨᱚᱸᱡᱽ ᱨᱮ ᱟᱭᱢᱟ ᱜᱟᱱ ᱜᱷᱟᱨᱚᱸᱡᱽ ᱞᱚ ᱛᱚᱨᱚᱡ ᱞᱮᱱᱟ᱾ ᱩᱱᱠᱩ ᱠᱚᱨᱮᱱ ᱦᱚᱲ ᱡᱮ ᱟᱠᱚᱣᱟᱜ ᱵᱚᱭᱦᱟ, ᱟᱠᱚᱨᱮᱱ ᱜᱚ ᱵᱟᱵᱟ, ᱟᱠᱚᱨᱮᱱ ᱵᱚᱭᱦᱟ ᱢᱤᱥᱨᱟ ᱠᱚ ᱟᱫ ᱞᱮᱫ ᱠᱚᱣᱟ᱾ ᱢᱮᱱᱠᱷᱟᱱ ᱟᱵᱚ ᱵᱚᱱ ᱵᱟᱰᱟᱭ ᱠᱮᱭᱟ ᱛᱤᱱᱟᱹᱜ ᱪᱩᱠᱛᱤ ᱦᱩᱭᱱᱟ ᱟᱨ ᱪᱩᱠᱛᱤ ᱟᱫᱷᱟᱨ ᱛᱮ ᱟᱭᱢᱟ ᱞᱮᱠᱟᱱ ᱡᱟᱹᱛ ᱫᱚ ᱟᱠᱚᱣᱟᱜ ᱡᱚᱱᱚᱜᱳᱥᱴᱤ ᱨᱮᱱ ᱦᱚᱲ ᱟᱠᱚᱣᱟᱜ ᱦᱚᱠ ᱟᱹᱭᱫᱟᱹᱨᱤ ᱥᱮ ᱟᱠᱚᱣᱟᱜ ᱠᱷᱚᱛᱤ ᱯᱩᱨᱚᱱ ᱠᱚ ᱧᱟᱢ ᱦᱚᱪᱚ ᱠᱮᱫ ᱠᱚᱣᱟ᱾ ᱢᱮᱱᱠᱷᱟᱱ ᱫᱩᱨᱵᱷᱟᱜᱽᱭᱚ ᱨᱮᱭᱟᱜ ᱠᱟᱛᱷᱟ ᱫᱚ ᱱᱚᱣᱟ ᱦᱩᱭᱱᱟ ᱡᱮ ᱟᱵᱚ 96, 98 ᱟᱨ 2014 ᱨᱮ ᱡᱩᱫᱤ ᱵᱚᱱ ᱧᱮᱞ ᱞᱮᱠᱷᱟᱱ ᱟᱵᱚᱨᱮᱱ ᱦᱚᱲ ᱱᱤᱛ ᱫᱷᱟᱹᱵᱤᱡ ᱦᱚᱸ ᱠᱷᱚᱛᱤ ᱯᱩᱨᱚᱱ, ᱩᱪᱤᱛ ᱠᱷᱚᱛᱤ ᱯᱩᱨᱚᱱ ᱵᱟᱠᱚ ᱮᱢ ᱠᱟᱜ ᱠᱚᱣᱟ᱾ ᱚᱱᱟ ᱨᱮ ᱢᱤᱫᱴᱮᱱ ᱫᱟᱹᱵᱤ ᱥᱮ ᱚᱱᱟ ᱨᱮ ᱡᱚᱢᱮᱞᱟᱭ ᱟᱱᱫᱳᱞᱚᱱ ᱠᱟᱱ ᱛᱟᱵᱚᱱ ᱜᱮᱭᱟ, ᱡᱟᱛᱮ ᱟᱵᱚᱨᱮᱱ ᱦᱚᱲ ᱟᱹᱰᱤ ᱜᱮ ᱟᱹᱰᱤ ᱩᱥᱟᱹᱨᱟ ᱛᱮ ᱚᱱᱟ ᱦᱚᱠ ᱟᱹᱭᱫᱟᱹᱨᱤ ᱥᱮ ᱚᱱᱟ ᱠᱷᱚᱛᱤ ᱯᱩᱨᱚᱱ ᱮᱢᱟ ᱠᱚ ᱡᱳᱨ ᱛᱟᱠᱚᱣᱟ ᱥᱚᱨᱠᱟᱨ᱾ ᱛᱚ ᱫᱚᱥᱟᱨ ᱠᱟᱛᱷᱟ ᱫᱚ ᱟᱵᱚ ᱵᱚᱱ ᱵᱟᱰᱟᱭ ᱠᱮᱭᱟ ᱡᱮ ᱟᱵᱚᱣᱟᱜ ᱦᱟᱥᱟ ᱨᱮᱭᱟᱜ ᱟᱹᱱ ᱵᱚᱱ ᱧᱮᱞ ᱞᱮᱠᱷᱟᱱ, 1886 ᱨᱮᱭᱟᱜ ᱪᱮᱯᱴᱟᱨ 10 ᱟᱫᱷᱟᱨ ᱛᱮᱵᱚᱱ ᱧᱮᱞ ᱞᱮᱠᱷᱟᱱ ᱟᱵᱚ ᱥᱟᱱᱛᱟᱞ ᱠᱚᱣᱟᱜ ᱦᱟᱥᱟ ᱡᱩᱢᱤ ᱡᱟᱭᱜᱟ ᱫᱚ ᱥᱟᱱᱛᱟᱞ ᱦᱤᱥᱟᱹᱵ ᱛᱮ ᱯᱨᱚᱴᱮᱠᱴᱮᱰ ᱠᱞᱟᱥ ᱨᱮᱵᱚᱱ ᱢᱮᱱᱟᱜ ᱵᱚᱱᱟ ᱥᱮ ᱢᱤᱫᱴᱮᱱ ᱡᱩᱢᱤ ᱨᱮᱭᱟᱜ ᱟᱹᱱ ᱢᱮᱱᱟᱜᱼᱟ᱾ ᱛᱮᱦᱮᱧ ᱵᱤᱵᱷᱤᱱᱱᱚ ᱡᱚᱱᱚᱜᱳᱥᱴᱤᱭᱟᱜ ᱢᱮᱱᱟᱜᱼᱟ, ᱢᱮᱱᱠᱷᱟᱱ ᱛᱮᱦᱮᱧ ᱟᱵᱚ ᱵᱚᱱ ᱧᱮᱞ ᱠᱮᱭᱟ ᱥᱟᱱᱛᱟᱞ ᱠᱚᱣᱟᱜ ᱦᱚᱸ ᱟᱵᱚ ᱚᱸᱰᱮ ᱞᱤᱯᱤᱵᱚᱫᱽᱫᱷᱚ ᱢᱮᱱᱟᱜᱼᱟ᱾ ᱢᱮᱱᱠᱷᱟᱱ ᱛᱮᱦᱮᱧ ᱵᱚᱱ ᱧᱮᱞᱟ ᱡᱮ ᱚᱠᱟᱴᱟᱜ 1886 ᱨᱮ ᱚᱠᱟᱴᱟᱜ ᱞᱮᱱᱰ ᱮᱠᱴ ᱢᱮᱱᱟᱜᱼᱟ, ᱚᱱᱟ ᱞᱮᱠᱟᱛᱮ ᱛᱮᱦᱮᱧᱟᱜ ᱛᱟᱹᱨᱤᱠᱷ ᱨᱮ ᱟᱭᱢᱟ ᱜᱟᱱ ᱦᱚᱲᱟᱜ ᱜᱮ ᱦᱟᱥᱟ ᱵᱟᱝ ᱴᱨᱟᱱᱥᱯᱷᱟᱨᱚᱜ ᱠᱟᱱᱟ, ᱦᱟᱥᱟ ᱮᱴᱟᱜ ᱡᱟᱹᱛ ᱵᱟᱠᱚ ᱠᱤᱨᱤᱧ ᱫᱟᱲᱮᱭᱟᱜ ᱠᱟᱱᱟ᱾ ᱚᱨᱛᱷᱟᱛ ᱱᱚᱣᱟ ᱢᱤᱫᱴᱮᱱ ᱥᱩᱵᱤᱫᱷᱟ ᱠᱚ ᱮᱢ ᱠᱟᱜ ᱵᱚᱱᱟ ᱡᱮ ᱟᱵᱚᱣᱟᱜ ᱦᱟᱥᱟ ᱫᱚ ᱯᱚᱨ ᱡᱟᱹᱛ ᱴᱷᱮᱱ ᱵᱟᱝ ᱟᱹᱠᱷᱨᱤᱧᱚᱜᱼᱟ᱾ ᱢᱮᱱᱠᱷᱟᱱ ᱛᱮᱦᱮᱧᱟᱜ ᱛᱟᱹᱨᱤᱠᱷ ᱨᱮ ᱟᱵᱚ ᱚᱠᱟᱴᱟᱜ 1886 ᱨᱮ ᱪᱮᱯᱴᱟᱨ 10 ᱞᱮᱠᱟᱛᱮ ᱟᱭᱢᱟ ᱜᱟᱱ ᱡᱩᱢᱤ ᱡᱟᱭᱜᱟ ᱠᱚ ᱮᱴᱟᱜ ᱮᱴᱟᱜ ᱡᱟᱹᱛ, ᱚᱠᱚᱭᱴᱟᱜ ᱡᱟᱹᱛ ᱫᱚ ᱩᱱᱠᱩᱣᱟᱜ ᱡᱟᱹᱛ ᱴᱷᱮᱱ ᱵᱟᱝ ᱟᱹᱠᱷᱨᱤᱧᱚᱜᱼᱟ ᱟᱨ ᱚᱱᱟ ᱩᱱᱠᱩ ᱠᱚ ᱡᱟᱹᱛ ᱴᱷᱮᱱ ᱴᱨᱟᱱᱥᱯᱷᱟᱨᱚᱜ ᱠᱟᱱᱟ ᱥᱮ ᱩᱱᱠᱩ ᱠᱚ ᱡᱟᱹᱛ ᱴᱷᱮᱱ ᱟᱹᱠᱷᱨᱤᱧᱚᱜ ᱠᱟᱱᱟ, ᱚᱱᱟ ᱡᱟᱛᱮ ᱟᱵᱚ ᱟᱹᱰᱤ ᱩᱥᱟᱹᱨᱟ ᱛᱮ ᱟᱵᱚᱣᱟᱜ ᱚᱠᱟᱴᱟᱜ ᱵᱷᱩᱢᱤ ᱯᱟᱴᱴᱟ ᱥᱮ ᱦᱟᱥᱟ ᱯᱟᱴᱴᱟ ᱱᱤᱛᱟᱜ ᱛᱟᱹᱨᱤᱠᱷ ᱨᱮᱦᱚᱸ ᱟᱭᱢᱟ ᱜᱟᱱ ᱡᱟᱭᱜᱟ ᱨᱮᱜᱮ ᱟᱵᱚ ᱵᱟᱵᱚᱱ ᱧᱟᱢ ᱫᱟᱲᱮ ᱠᱟᱣᱫᱟ ᱥᱮ ᱟᱭᱢᱟ ᱜᱟᱱ ᱦᱚᱲ ᱜᱮᱵᱚᱱ ᱮᱯᱞᱟᱭᱮᱫ ᱠᱟᱱᱟ, ᱟᱭᱢᱟ ᱞᱮᱠᱟᱱᱟᱜ ᱯᱚᱱᱛᱷᱟ ᱵᱚᱱ ᱯᱟᱸᱡᱟᱭᱮᱫ ᱠᱟᱱᱟ᱾ ᱢᱮᱱᱠᱷᱟᱱ ᱛᱮᱦᱮᱧᱟᱜ ᱛᱟᱹᱨᱤᱠᱷ ᱨᱮᱵᱚᱱ ᱧᱮᱞ ᱞᱮᱠᱷᱟᱱ ᱟᱵᱚ ᱚᱠᱟᱴᱟᱜ ᱦᱟᱥᱟ ᱯᱟᱴᱴᱟ ᱨᱮᱭᱟᱜ ᱧᱟᱢᱚᱜ ᱨᱮᱭᱟᱜ ᱚᱫᱷᱤᱠᱟᱨ ᱢᱮᱱᱟᱜ ᱛᱟᱵᱚᱱ, ᱚᱱᱟ ᱪᱮᱯᱴᱟᱨ 10 ᱞᱮᱠᱟᱛᱮ ᱟᱵᱚ ᱦᱟᱥᱟ ᱨᱮᱭᱟᱜ ᱯᱟᱴᱴᱟ ᱵᱟᱵᱚᱱ ᱧᱟᱢ ᱫᱟᱲᱮ ᱠᱟᱣᱫᱟ᱾ ᱚᱱᱟ ᱨᱮᱭᱟᱜ ᱢᱤᱫᱴᱮᱱ ᱡᱷᱟᱢᱮᱞᱟ ᱥᱮ ᱚᱱᱟ ᱨᱮᱭᱟᱜ ᱢᱤᱫᱴᱮᱱ ᱨᱟᱸᱜᱟᱣᱱᱟ ᱠᱟᱱ ᱛᱟᱵᱚᱱᱟ᱾ ᱥᱟᱶ ᱥᱚᱸᱜᱮ ᱛᱮ ᱟᱵᱚ ᱵᱚᱱ ᱵᱟᱲᱟᱭ ᱠᱮᱭᱟ ᱡᱮ 2003 ᱨᱮ 22 ᱰᱤᱥᱮᱢᱵᱚᱨ ᱛᱟᱹᱨᱤᱠᱷ ᱨᱮ ᱥᱟᱱᱛᱟᱞᱤ ᱵᱷᱟᱥᱟ ᱫᱚ 8 ᱥᱤᱰᱩᱞ ᱨᱮ ᱥᱤᱠᱨᱤᱛᱤ ᱧᱟᱢ ᱠᱮᱫᱟ, ᱢᱮᱱᱠᱷᱟᱱ ᱪᱟᱞᱟᱣᱮᱱ ᱵᱚᱪᱷᱚᱨ ᱟᱥᱟᱢ ᱨᱮ ᱥᱟᱱᱛᱟᱞ ᱜᱤᱨᱟᱹᱵᱟᱹᱥᱤ ᱠᱟᱱ ᱱᱩᱠᱩ ᱠᱚᱫᱚ ᱨᱟᱸᱜᱟᱣ ᱠᱟᱱᱟ ᱠᱚ, ᱱᱩᱠᱩ ᱠᱚᱫᱚ ᱠᱚ ᱡᱩᱢᱤᱫ ᱠᱟᱱᱟ ᱟᱨ ᱚᱱᱟ ᱡᱩᱢᱤᱫ ᱨᱮᱭᱟᱜ ᱢᱤᱫ ᱟᱱᱫᱳᱞᱚᱱ ᱜᱮ ᱛᱮᱦᱮᱧ ᱱᱚᱣᱟ ᱩᱫᱟᱞᱜᱩᱲᱤ ᱡᱤᱞᱟᱹ ᱫᱩᱨᱜᱟ ᱢᱚᱱᱰᱚᱯ ᱴᱟᱺᱰᱤ ᱠᱷᱚᱱ ᱵᱚᱱ ᱥᱞᱳᱜᱟᱱ ᱥᱮᱫ ᱛᱮ ᱟᱥᱟᱢ ᱥᱚᱨᱠᱟᱨᱟᱜ ᱞᱩᱛᱩᱨ, ᱟᱥᱟᱢ ᱥᱚᱨᱠᱟᱨᱟᱜ ᱠᱮᱵᱤᱱᱮᱴ ᱨᱮ ᱡᱟᱛᱮ ᱱᱚᱣᱟ ᱨᱮᱭᱟᱜ ᱛᱟᱨᱠᱚ ᱛᱮ ᱪᱟᱞᱟᱜ, ᱱᱚᱣᱟ ᱜᱮ ᱟᱵᱚᱣᱟᱜ ᱢᱟᱨᱟᱝ ᱩᱫᱽᱫᱮᱥᱥᱚ ᱛᱮᱫ ᱫᱚ᱾ ᱟᱨ ᱱᱤᱭᱟᱹ ᱠᱚ ᱜᱟᱯᱟᱞᱢᱟᱨᱟᱣ ᱠᱟᱛᱮ ᱜᱮ ᱤᱧᱟᱹᱜ ᱠᱷᱟᱴᱚ ᱜᱟᱯᱟᱞᱢᱟᱨᱟᱣ ᱱᱚᱰᱮ ᱜᱤᱧ ᱢᱩᱪᱟᱹᱫᱮᱫ ᱠᱟᱱ ᱛᱤᱧᱟᱹ᱾ ᱡᱚᱦᱟᱨ᱾ ভূমি পট্টা প্রদান করো। প্রদান করো, প্রদান করো। সাঁওতাল ভূমি পট্টা প্রদান করো। প্রদান করো, প্রদান করো। সাঁওতাল ভূমি পট্টা প্রদান করো। প্রদান করো, প্রদান করো। এএসও জিন্দাবাদ। জিন্দাবাদ, জিন্দাবাদ। এএসও জিন্দাবাদ। জিন্দাবাদ, জিন্দাবাদ। আমাৰ দাবী মানিবই লাগিব। নিযুক্তি দিয়ক। নিযুক্তি দিয়ক, নিযুক্তি দিয়ক। সাঁওতালি ভাষা শিক্ষক নিযুক্তি দিয়ক। নিযুক্তি দিয়ক, নিযুক্তি দিয়ক। সাঁওতালসকলক জনজাতিকৰণ প্ৰদান কৰক। প্ৰদান কৰক, প্ৰদান কৰক। সাঁওতালসকলক জনজাতিকৰণ প্ৰদান কৰক। প্ৰদান কৰক, প্ৰদান কৰক। সাঁওতালসকলক জনজাতিকৰণ প্ৰদান কৰক। প্ৰদান কৰক, প্ৰদান কৰক। সাঁওতালসকলক মৌলিক পট্টা প্ৰদান কৰক। প্ৰদান কৰক, প্ৰদান কৰক। সাঁওতাল ᱴᱷᱤᱠ ᱜᱮᱭᱟ, ᱟᱵᱚ ᱥᱟᱱᱟᱢ ᱥᱟᱶᱛᱟ ᱯᱩᱛᱷᱤ ᱥᱩᱛᱨᱮᱫ ᱪᱮᱛᱟᱱ BC ᱨᱮᱱ ᱚᱨᱜᱟᱱᱟᱭᱡᱤᱝ ᱥᱮᱠᱨᱮᱴᱟᱨᱤ ᱵᱟᱭ ᱮᱢᱟᱭ ᱢᱮᱱᱛᱮ, ᱟᱫᱚ ᱵᱤᱥᱮᱥ ᱚᱥᱩᱵᱤᱫᱷᱟ ᱠᱷᱟᱹᱛᱤᱨ ᱛᱮ ᱵᱟᱭ ᱵᱨᱤᱴᱤᱥ ᱥᱚᱨᱠᱟᱨᱟᱜ ᱠᱟᱢ ᱱᱟᱭ᱾ ᱠᱟᱢ ᱱᱟᱭ, ᱠᱟᱢ ᱱᱟᱭ᱾ ᱚᱥᱚᱢ ᱥᱚᱨᱠᱟᱨᱟᱜ ᱠᱟᱢ ᱱᱟᱭ᱾ ᱠᱟᱢ ᱱᱟᱭ, ᱠᱟᱢ ᱱᱟᱭ᱾ ᱚᱥᱚᱢ ᱥᱚᱨᱠᱟᱨᱟᱜ ᱠᱟᱢ ᱱᱟᱭ᱾ ᱠᱟᱢ ᱱᱟᱭ, ᱠᱟᱢ ᱱᱟᱭ᱾ ᱦᱤᱢᱚᱱᱛᱚ ᱵᱤᱥᱣᱟ ᱥᱚᱨᱢᱟ, go back. Go back, go back. Himanta Biswa Sarma, go back. Go back, go back. Himanta Biswa Sarma, go back. Go back, go back. We want scheduling. Scheduling, scheduling. No scheduling, no rest. No rest, no rest. We want scheduling. Scheduling, scheduling. No scheduling, no rest. No rest, no rest. আমাক লাগে ST। ST, ST। ST আমাক লাগিবই। লাগিবই, লাগিবই। এই জুই জ্বলিছে। জ্বলিছে, জ্বলিছে। এই জুই জ্বলিছে। জ্বলিছে, জ্বলিছে। এই সংগ্ৰাম চলিছে। চলিছে, চলিছে। এই সংগ্ৰাম চলিছে। চলিছে, চলিছে। এই সংগ্ৰাম চলিছে। চলিছে, চলিছে। আমাক লাগে ST। ST, ST। আমাক লাগে ST। ST, ST। আমাক লাগে ST। ST, ST। Santal সকলক ভূমি পট্টা প্ৰদান কৰক। এই জুই জ্বলিছে। এই সংগ্ৰাম চলিছে। এই জুই জ্বলিছে। কাছে দূরে লোৱা নাই। নহ'লে কিন্তু ৰখা নাই। কাছে দূরে লোৱা নাই। নহ'লে কিন্তু ৰখা নাই। আমাক লাগে ST। আমাক লাগে ST। চম্পা সোৰেন ডাঙৰীয়া। আমাৰ মাজত যিহেতু আছে আৰু তেখেতে ছাৰৰ মেমৰেণ্ডামখন অৰ্পণ কৰাৰ আগতে তেখেতে এই মেমৰেণ্ডামখন গাই শুনাবৰ কাৰণে অনুৰোধ জনাইছোঁ। তেখেতে খন্তেক আহি এইখিনিত মেমৰেণ্ডামখন গাই শুনাবৰ কাৰণে। ᱟᱨ ᱜᱟᱛᱮ ᱠᱚ, ᱛᱮᱦᱮᱧᱟᱜ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱛᱮᱦᱮᱧ ᱟᱥᱟᱢ ᱨᱮᱱᱟᱜ ᱛᱤᱱ ᱪᱮᱫ ᱠᱚ ᱥᱤᱪᱩᱭᱮᱥᱚᱱ ᱪᱟᱞᱟᱜ ᱠᱟᱱᱟ, ᱡᱷᱚᱛᱚ ᱜᱮ ᱟᱯᱮ ᱥᱟᱢᱟᱝ ᱨᱮ ᱱᱚᱰᱮ ᱯᱮ ᱵᱩᱡᱷᱟᱹᱣ ᱧᱟᱢ ᱠᱮᱫᱟ ᱱᱚᱣᱟ ᱵᱷᱤᱰᱤᱭᱳ ᱛᱟᱞᱟᱛᱮ᱾ ᱟᱨ ᱠᱷᱟᱴᱚ ᱛᱮ ᱛᱤᱱᱟᱹᱜ ᱦᱩᱭ ᱫᱟᱲᱮᱭᱟᱜᱼᱟ, ᱤᱱᱟᱹᱧ ᱵᱩᱡᱷᱟᱹᱣ ᱦᱚᱪᱚ ᱠᱮᱫ ᱵᱚᱱᱟ᱾ ᱟᱫᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱢᱚᱡᱽ ᱯᱮ ᱵᱩᱡᱷᱟᱹᱣ ᱠᱮᱫᱟ, ᱞᱟᱭᱤᱠ ᱯᱮ, ᱠᱚᱢᱮᱱᱴ ᱯᱮ ᱟᱨ ᱥᱮᱭᱟᱨ ᱛᱟᱵᱚᱱ ᱯᱮ᱾ ᱟᱨ ᱜᱟᱛᱮ ᱠᱚ, ᱛᱮᱦᱮᱧ ᱱᱚᱜᱼᱚᱭ ᱢᱩᱪᱟᱹᱫ ᱨᱮ ᱱᱚᱣᱟ ᱥᱚᱨᱠᱟᱨ ᱨᱮᱱ ᱦᱚᱲ ᱦᱮᱡ ᱱᱟᱭ, ᱦᱮᱡ ᱠᱟᱛᱮ ᱱᱚᱣᱟ ᱢᱮᱢᱳᱨᱮᱱᱰᱟᱢ ᱥᱚᱨᱠᱟᱨ ᱞᱟᱹᱜᱤᱫ ᱛᱮ ᱮᱢ ᱠᱩᱞ ᱦᱩᱭᱱᱟ᱾ ᱟᱫᱚ ᱚᱱᱟ ᱞᱟᱦᱟᱨᱮ ᱱᱚᱜᱼᱚᱭ ᱯᱟᱲᱦᱟᱣ ᱟᱸᱡᱚᱢ ᱦᱩᱭᱟᱭ ᱠᱟᱱᱟ᱾ ᱟᱨ ᱯᱟᱲᱦᱟᱣ ᱪᱮᱫ ᱠᱚ ᱚᱞ ᱦᱩᱭ ᱠᱟᱱᱟ, ᱚᱱᱟ ᱫᱚ ᱟᱫᱚ ᱟᱥᱟᱢᱤᱥ ᱛᱮ ᱞᱟᱹᱭᱟᱜ ᱠᱟᱱ ᱠᱷᱟᱹᱛᱤᱨ ᱛᱮ ᱡᱚᱛᱚ ᱦᱚᱲ ᱵᱟᱝ ᱵᱚᱱ ᱵᱩᱡᱷᱟᱹᱣ ᱫᱟᱲᱮᱭᱟᱜ ᱠᱷᱟᱹᱛᱤᱨ ᱛᱮ ᱚᱱᱟ ᱫᱚ ᱤᱧ ᱫᱚ ᱵᱟᱹᱧ ᱞᱟᱹᱭ ᱟᱵᱚᱱ ᱠᱟᱱᱟ᱾ ᱟᱫᱚ ᱱᱟᱦᱟᱜ ᱢᱩᱞ ᱫᱟᱹᱵᱤ ᱛᱮᱫ ᱠᱚ ᱪᱮᱫ ᱛᱟᱦᱮᱸ ᱠᱟᱱᱟ, ᱚᱱᱟ ᱠᱚᱢᱟ ᱟᱵᱚ ᱠᱟᱛᱷᱟ ᱛᱟᱞᱟ ᱛᱮᱜᱮ ᱵᱚᱱ ᱵᱩᱡᱷᱟᱹᱣ ᱠᱮᱫᱟ ᱱᱟᱦᱟᱜ᱾ ᱟᱫᱚ ᱡᱚᱛᱚ ᱜᱮ ᱢᱤᱫᱴᱮᱱ ᱛᱮᱦᱮᱧᱟᱜ ᱱᱚᱣᱟ ᱵᱷᱤᱰᱤᱭᱳ ᱞᱟᱹᱜᱤᱫ ᱛᱮ ᱞᱟᱭᱤᱠ ᱫᱚ ᱜᱟᱱᱚᱜ ᱠᱟᱱ ᱛᱟᱵᱚᱱ ᱜᱮᱭᱟ ᱟᱨ ᱥᱮᱭᱟᱨ ᱫᱚ ᱜᱟᱱᱚᱜ ᱛᱟᱵᱚᱱᱟ᱾ ᱟᱨ ᱡᱚᱛᱚ ᱦᱚᱲ ᱥᱟᱱᱛᱟᱞ ᱢᱮᱱᱛᱮ ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱫᱚ ᱟᱞᱚᱯᱮ ᱦᱤᱲᱤᱧ ᱛᱟᱵᱚᱱᱟ ᱜᱟᱛᱮ ᱠᱚ᱾ ᱛᱚᱵᱮ ᱡᱚᱦᱟᱨ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ ᱞᱟᱹᱭ ᱛᱟᱵᱚᱱ ᱯᱮ᱾ ᱟᱨ ᱦᱤᱡᱩᱜ ᱠᱟᱱ ᱫᱤᱱ ᱨᱮᱦᱚᱸ ᱟᱯᱮ ᱪᱮᱫ ᱞᱮᱠᱟᱱ ᱵᱷᱤᱰᱤᱭᱳ ᱞᱟᱜᱟᱣ ᱯᱮ ᱠᱟᱱᱟ ᱚᱱᱟ ᱦᱚᱸ ᱞᱟᱹᱭ ᱛᱟᱵᱚᱱ ᱯᱮ᱾ ᱟᱨ ᱜᱟᱛᱮ ᱠᱚ, ᱢᱤᱫᱴᱮᱡ ᱨᱤᱞ ᱟᱯᱮ ᱠᱚ ᱛᱟᱞᱟᱨᱤᱧ ᱥᱮᱭᱟᱨ ᱞᱮᱫᱟ, ᱟᱯᱮ ᱟᱹᱰᱤ ᱠᱟᱡᱟᱠ ᱫᱩᱞᱟᱹᱲ ᱟᱨ ᱟᱹᱰᱤ ᱠᱟᱡᱟᱠ ᱥᱟᱨᱦᱟᱣ ᱯᱮ ᱮᱢᱟᱣᱫᱤᱧᱟ, ᱟᱹᱰᱤ ᱠᱟᱡᱟᱠ ᱫᱩᱞᱟᱹᱲ ᱯᱮ ᱮᱢᱟᱣᱫᱤᱧᱟ᱾ ᱟᱫᱚᱧ ᱪᱮᱥᱴᱟᱭᱟᱹᱧ ᱱᱟᱦᱟᱜ ᱦᱟᱯᱮᱱ ᱫᱤᱱ ᱨᱮ ᱟᱨᱦᱚᱸ ᱚᱱᱠᱟᱱᱟᱜ ᱵᱷᱤᱰᱤᱭᱳ ᱟᱯᱮ ᱠᱚ ᱛᱟᱞᱟᱨᱮ ᱥᱮᱴᱮᱨ ᱞᱟᱹᱜᱤᱫ᱾ ᱛᱚᱵᱮ ᱢᱟ ᱮᱱᱠᱷᱟᱱ ᱡᱚᱛᱚ ᱠᱚ ᱡᱚᱦᱟᱨ᱾ ᱟᱨ ᱧᱟᱯᱟᱢᱚᱜᱼᱟ ᱵᱚᱱ ᱫᱟᱨᱟᱭ ᱠᱟᱱ ᱵᱷᱤᱰᱤᱭᱳ ᱨᱮ᱾